ᱡᱚᱦᱟᱨ, ᱤᱧ ᱜᱮ ᱥᱩᱢᱚᱛᱤ ᱦᱟᱸᱥᱫᱟ ᱚᱯᱷᱤᱥᱤᱭᱟᱞ ᱪᱮᱱᱮᱞ ᱨᱮ ᱥᱟᱱᱟᱢ ᱧᱮᱧᱮᱞᱤᱭᱟᱹ ᱠᱚᱜᱮ ᱥᱟᱹᱜᱩᱱ ᱫᱟᱨᱟᱢ᱾ ᱟᱨ ᱡᱟᱣ ᱞᱮᱠᱟ ᱜᱮ ᱛᱮᱦᱮᱧ ᱦᱚᱸ ᱢᱤᱫᱴᱮᱱ ᱱᱟᱣᱟ ᱵᱷᱤᱰᱤᱭᱳ ᱟᱹᱜᱩ ᱠᱟᱛᱮ ᱟᱯᱮ ᱠᱚ ᱥᱟᱢᱟᱝ ᱨᱤᱧ ᱦᱮᱡ ᱥᱮᱴᱮᱨ ᱟᱠᱟᱱᱟ᱾ ᱟᱨ ᱱᱚᱣᱟ ᱫᱚ ᱠᱷᱚᱥᱞᱟ ᱟᱲᱟᱜ ᱠᱟᱱᱟ᱾ ᱜᱟᱹᱫᱷᱟᱹᱨᱤ ᱟᱲᱟᱜ ᱟᱨ ᱠᱷᱚᱥᱞᱟ ᱟᱲᱟᱜ ᱫᱚ ᱢᱤᱫ ᱜᱮ ᱧᱮᱞᱚᱜᱼᱟ, ᱛᱚᱯᱷᱟᱛ ᱫᱚ ᱵᱟᱝ ᱧᱮᱞᱚᱜᱼᱟ᱾ ᱟᱫᱚ ᱱᱚᱣᱟ ᱫᱚ ᱠᱷᱚᱥᱞᱟ ᱟᱲᱟᱜ ᱠᱟᱱᱟ, ᱵᱟᱡᱟᱨ ᱠᱷᱚᱱ ᱞᱮ ᱠᱤᱨᱤᱧ ᱟᱹᱜᱩ ᱟᱠᱟᱫᱼᱟ᱾ ᱟᱨ ᱱᱚᱰᱮ ᱫᱚ ᱚᱠᱟᱨᱮᱢ ᱧᱟᱢᱟ ᱚᱲᱟᱜ, ᱚᱱᱟ ᱪᱟᱥ ᱨᱮᱱᱟᱜ ᱫᱚ ᱧᱟᱢ ᱫᱚ ᱧᱟᱢᱚᱜ ᱜᱮᱭᱟ, ᱡᱟᱦᱟᱸ ᱟᱹᱜᱩ ᱞᱮᱠᱷᱟᱱ ᱫᱚ ᱫᱤᱥᱚᱢ ᱠᱚᱨᱮ ᱠᱷᱚᱱ᱾ ᱟᱫᱚ ᱵᱟᱞᱮ ᱟᱹᱜᱩ ᱟᱠᱟᱫᱼᱟ, ᱱᱚᱣᱟ ᱫᱚ ᱵᱟᱡᱟᱨ ᱠᱷᱚᱱᱟᱜ ᱜᱮ ᱠᱤᱨᱤᱧ ᱟᱹᱜᱩ ᱦᱩᱭ ᱟᱠᱟᱱᱟ᱾ ᱚᱱᱟ ᱠᱷᱚᱥᱞᱟ ᱟᱲᱟᱜ ᱜᱤᱧ ᱩᱛᱩᱭ ᱞᱟᱹᱜᱤᱫᱼᱟ ᱛᱮᱦᱮᱧ ᱫᱚ᱾ ᱟᱫᱚᱧ ᱥᱟᱞᱟᱭᱟ, ᱥᱟᱞᱟ ᱠᱟᱛᱮ ᱟᱫᱚᱧ ᱩᱛᱩᱭᱟ᱾ ᱵᱤᱞᱟᱹᱛᱤ ᱠᱚᱧ ᱜᱮᱫᱮᱜᱼᱟ᱾ ᱧᱮᱞ ᱛᱮᱫᱚ ᱱᱚᱣᱟ ᱫᱚ ᱜᱟᱹᱫᱷᱟᱹᱨᱤ ᱟᱲᱟᱜ ᱞᱮᱠᱟ ᱜᱮ ᱧᱮᱞᱚᱜᱼᱟ, ᱠᱤᱱᱛᱩ ᱱᱚᱣᱟ ᱫᱚ ᱠᱷᱚᱥᱞᱟ ᱟᱲᱟᱜ ᱠᱟᱱᱟ᱾ ᱱᱚᱣᱟ ᱨᱮᱱᱟᱜ ᱢᱤᱫᱴᱟᱝ ᱟᱞᱟᱫᱟ ᱥᱚ ᱛᱟᱦᱮᱱᱟ ᱟᱨ ᱴᱮᱥᱴ ᱦᱚᱸ, ᱱᱚᱣᱟ ᱫᱚ ᱡᱚᱢ ᱨᱮᱦᱚᱸ ᱟᱞᱟᱫᱟ ᱥᱤᱵᱤᱞ ᱵᱩᱡᱷᱟᱹᱜᱼᱟ᱾ ᱚᱱᱟ ᱜᱟᱹᱫᱷᱟᱹᱨᱤ ᱟᱲᱟᱜ, ᱟᱨᱟᱜ ᱜᱟᱹᱫᱷᱟᱹᱨᱤ ᱫᱚ ᱚᱱᱠᱟ ᱫᱚ ᱥᱤᱵᱤᱞ ᱵᱟᱭ ᱵᱩᱡᱷᱟᱹᱜᱼᱟ, ᱱᱚᱣᱟ ᱨᱮᱱᱟᱜ ᱥᱤᱵᱤᱞ ᱫᱚ ᱟᱞᱟᱫᱟ ᱜᱮᱭᱟ᱾ ᱟᱨ ᱥᱚ ᱦᱚᱸ ᱢᱤᱫᱴᱟᱝ ᱢᱮᱱᱟᱜᱼᱟ, ᱟᱞᱟᱫᱟ ᱟᱞᱟᱫᱟ ᱜᱮ ᱥᱚ ᱢᱮᱱᱟᱜᱼᱟ᱾ ᱡᱚᱢ ᱨᱮ ᱡᱮᱢᱚᱱ ᱛᱚᱯᱷᱟᱛ ᱢᱮᱱᱟᱜᱼᱟ, ᱛᱮᱢᱚᱱ ᱥᱚ ᱨᱮᱦᱚᱸ ᱢᱤᱫᱴᱟᱝ ᱛᱚᱯᱷᱟᱛ ᱦᱮᱱᱟᱜᱼᱟ᱾ ᱜᱮᱫ ᱪᱟᱵᱟ ᱠᱮᱜᱼᱟ᱾ ᱜᱮᱥ ᱤᱧ ᱡᱩᱞ ᱠᱮᱜᱼᱟ᱾ ᱠᱚᱲᱦᱟᱧ ᱫᱷᱩᱠᱟᱹᱣ ᱠᱟᱜᱼᱟ᱾ ᱟᱫᱚ ᱯᱳᱥᱛᱚᱧ ᱨᱤᱫ ᱮᱜᱼᱟ᱾ ᱟᱨ ᱯᱳᱥᱛᱚ ᱨᱮ ᱢᱤᱫᱴᱟᱝ ᱢᱟᱹᱨᱤᱪ ᱤᱧ ᱢᱮᱥᱟ ᱟᱠᱟᱜᱼᱟ᱾ ᱤᱱᱟᱹ ᱠᱷᱟᱱ ᱫᱚ ᱜᱮᱫ ᱠᱟᱛᱮ, ᱥᱩᱱᱩᱢ ᱨᱮᱫᱚ ᱵᱟᱹᱧ ᱜᱮᱫᱟᱜᱼᱟ ᱦᱟᱸᱜ᱾ ᱟᱨ ᱢᱟᱹᱨᱤᱪ ᱨᱤᱫ ᱢᱮᱥᱟ ᱞᱮᱠᱷᱟᱱ ᱫᱚ ᱥᱚᱢᱟᱱ ᱛᱮ ᱡᱷᱟᱞᱚᱜᱼᱟ᱾ ᱚᱱᱟᱛᱮ ᱢᱤᱫᱴᱟᱝ ᱢᱟᱹᱨᱤᱪ ᱤᱧ ᱨᱤᱫ ᱢᱮᱥᱟᱭᱮᱫᱟ ᱯᱳᱥᱛᱚ ᱥᱟᱞᱟᱜ᱾ ᱥᱩᱱᱩᱢ ᱤᱧ ᱫᱩᱞᱮᱜᱼᱟ᱾ ᱟᱨ ᱥᱩᱱᱩᱢ ᱞᱚᱞᱚᱭᱮᱱᱟ, ᱱᱤᱛᱚᱜ ᱫᱚ ᱨᱟᱹᱥᱩᱱ ᱤᱧ ᱮᱢᱟᱜ ᱠᱟᱱᱟ᱾ ᱱᱚᱣᱟ ᱨᱟᱹᱥᱩᱱ ᱫᱚ ᱜᱮᱫ ᱠᱟᱛᱮ ᱦᱚᱸ ᱜᱟᱱᱚᱜ ᱜᱮᱭᱟ, ᱟᱨ ᱱᱚᱣᱟ ᱫᱚ ᱚᱱᱟ ᱜᱨᱮᱴᱟᱨ ᱛᱮ ᱠᱟᱹᱴᱤᱡ ᱤᱧ ᱜᱨᱮᱴ ᱧᱚᱜ ᱟᱠᱟᱫᱼᱟ᱾ ᱱᱟᱥᱮ ᱱᱟᱥᱮᱧ ᱵᱷᱟᱡᱟ ᱦᱚᱪᱚᱣᱟᱜᱼᱟ᱾ ᱱᱟᱥᱮ ᱱᱟᱥᱮ ᱯᱮᱸᱭᱟᱡᱽ ᱩᱱᱟᱹᱜ ᱫᱚ ᱵᱟᱹᱧ ᱵᱷᱟᱡᱟᱭᱟ, ᱯᱮᱸᱭᱟᱡᱽ ᱡᱟᱦᱟᱸ ᱞᱮᱠᱟ ᱠᱚ ᱵᱷᱟᱡᱟᱭᱟ ᱚᱱᱠᱟ ᱫᱚ ᱵᱟᱝ, ᱱᱟᱥᱮ ᱫᱷᱟᱨᱟ᱾ ᱚᱱᱟ ᱵᱮᱨᱮᱞ ᱥᱚ ᱛᱮᱫ ᱪᱟᱵᱟ ᱞᱮᱱ ᱠᱷᱟᱱ ᱜᱮ, ᱵᱷᱟᱡᱟ ᱧᱚᱜ ᱞᱮᱱ ᱠᱷᱟᱱ ᱜᱮ ᱟᱫᱚ ᱟᱲᱟᱜ ᱤᱧ ᱠᱷᱟᱸᱡᱚᱭᱟ᱾ ᱦᱩᱭᱱᱟ᱾ ᱟᱫᱚ ᱱᱚᱣᱟ ᱟᱲᱟᱜ ᱤᱧ ᱜᱮᱫ ᱟᱠᱟᱫ ᱫᱚ, ᱱᱚᱣᱟ ᱟᱲᱟᱜ ᱤᱧ ᱠᱷᱟᱸᱡᱚᱭᱟ᱾ ᱱᱚᱣᱟ ᱠᱟᱹᱴᱤᱡ ᱜᱷᱟᱱᱴᱟ ᱧᱚᱜ ᱦᱩᱭᱩᱜᱼᱟ᱾ ᱟᱲᱟᱜ ᱠᱚᱨᱦᱟ ᱫᱚ ᱡᱟᱦᱟᱸ ᱞᱮᱠᱟ ᱠᱚ ᱜᱷᱟᱱᱴᱟᱭᱟ, ᱚᱱᱠᱟ ᱜᱮ ᱜᱷᱟᱱᱴᱟᱭᱟ᱾ ᱜᱷᱟᱱᱴᱟ ᱜᱚᱥᱚ ᱧᱚᱜᱟᱹᱧ᱾ ᱟᱨ ᱡᱩᱞ ᱫᱚ ᱠᱟᱹᱴᱤᱡ ᱠᱚᱢ ᱧᱚᱜ ᱜᱮ ᱦᱩᱭᱩᱜᱼᱟ, ᱫᱚᱢᱮ ᱡᱩᱞᱟᱜ ᱠᱷᱟᱱ ᱫᱚ ᱟᱲᱟᱜ ᱠᱚᱨᱦᱟ ᱫᱚ ᱵᱮᱥ ᱪᱮᱦᱨᱟ ᱛᱮ ᱵᱟᱝ ᱤᱥᱤᱱᱚᱜᱼᱟ, ᱫᱟᱜ ᱜᱮ ᱢᱟᱲᱟᱝ ᱨᱮ ᱟᱸᱡᱮᱫᱚᱜᱼᱟ᱾ ᱱᱚᱣᱟ ᱟᱲᱟᱜ, ᱟᱨ ᱫᱟᱜ ᱫᱚ ᱵᱟᱹᱧ ᱞᱟᱜᱟᱣᱟ ᱦᱟᱸᱜ, ᱱᱚᱣᱟ ᱠᱟᱹᱴᱤᱡ ᱛᱟᱞᱟᱝ ᱤᱧ ᱞᱟᱜᱟᱣᱟ ᱫᱟᱜ ᱫᱚ, ᱚᱱᱟ ᱯᱳᱥᱛᱳᱧ ᱨᱤᱫ ᱟᱠᱟᱫ ᱫᱚ, ᱚᱱᱟ ᱯᱳᱥᱛᱳ ᱫᱟᱜ ᱤᱧ ᱞᱟᱜᱟᱣᱟ᱾ ᱟᱫᱚ ᱜᱚᱥᱚ ᱧᱚᱜ ᱮᱱᱟ᱾ ᱱᱤᱛᱚᱜ ᱫᱚ ᱵᱩᱞᱩᱝ ᱤᱧ ᱞᱟᱜᱟᱣᱟ᱾ ᱵᱩᱞᱩᱝ ᱫᱚ ᱟᱱᱫᱟᱡᱽ ᱢᱚᱛᱚ, ᱟᱫᱟ ᱞᱮᱠᱟ᱾ ᱟᱨ ᱵᱩᱞᱩᱝ ᱞᱟᱜᱟᱣᱟᱜ ᱠᱷᱟᱱ ᱫᱟᱜ ᱠᱟᱹᱴᱤᱡ ᱚᱰᱚᱠᱚᱜ ᱜᱮᱭᱟ ᱱᱟᱥᱮ ᱱᱟᱥᱮ᱾ ᱟᱨ ᱚᱱᱟ ᱫᱟᱜ ᱛᱮᱜᱮ ᱱᱟᱦᱟᱜ ᱤᱥᱤᱱᱚᱜᱼᱟ᱾ ᱟᱨ ᱤᱧ ᱫᱚ ᱟᱲᱟᱜ ᱠᱚᱲᱦᱟ ᱨᱮᱦᱚᱸ ᱠᱟᱹᱴᱤᱡ ᱜᱟᱱ ᱥᱟᱥᱟᱝ ᱫᱚᱧ ᱞᱟᱜᱟᱣᱟᱜ ᱜᱮᱭᱟ, 1 ᱪᱤᱢᱴᱤ, ᱠᱟᱹᱡ ᱫᱷᱟᱨᱟ᱾ ᱟᱫᱚ ᱛᱤ ᱛᱮᱫᱚ ᱵᱟᱹᱧ ᱥᱟᱵᱮᱜᱼᱟ, ᱪᱟᱢᱚᱪ ᱛᱮᱜᱮ ᱱᱮ ᱱᱮᱧ ᱞᱟᱜᱟᱣᱟᱜ ᱠᱟᱱᱟ᱾ 1 ᱪᱤᱢᱴᱤ᱾ ᱥᱟᱥᱟᱝ ᱞᱟᱜᱟᱣ ᱨᱮᱱᱟᱜ ᱠᱟᱨᱚᱱ ᱫᱚ, ᱥᱟᱥᱟᱝ ᱢᱟ ᱮᱢᱱᱤ ᱦᱚᱸ ᱦᱚᱲᱢᱚ ᱯᱚᱠᱠᱷᱮ ᱠᱷᱩᱵ ᱜᱮ ᱵᱷᱟᱜᱮᱭᱟ ᱥᱟᱥᱟᱝ ᱡᱚᱢ ᱫᱚ᱾ ᱟᱨ ᱱᱚᱣᱟ ᱫᱚ ᱟᱲᱟᱜ ᱠᱚᱲᱦᱟ ᱨᱮᱦᱚᱸ ᱥᱟᱥᱟᱝ ᱫᱚ ᱟᱹᱰᱤ ᱦᱚᱲ ᱜᱮ ᱵᱟᱠᱚ ᱞᱟᱜᱟᱣᱟ, ᱛᱚᱵᱮ ᱤᱧ ᱫᱚᱧ ᱞᱟᱜᱟᱣᱟᱜ ᱜᱮᱭᱟ᱾ ᱢᱟᱱᱮ ᱢᱤᱫᱴᱟᱝ ᱯᱟᱹᱛᱭᱟᱹᱣ ᱢᱮᱱᱟᱜ ᱛᱤᱧᱟᱹ, ᱠᱟᱹᱴᱤᱡ ᱠᱟᱹᱴᱤᱡ ᱠᱚ ᱢᱮᱫ, ᱥᱟᱫᱷᱟᱨᱚᱱ ᱟᱵᱚᱣᱟᱜ ᱢᱮᱫ ᱛᱮ ᱡᱟᱦᱟᱸᱭ ᱛᱤᱡᱩ ᱵᱟᱵᱚ ᱧᱮᱞ ᱧᱟᱢ ᱠᱚᱣᱟ, ᱡᱟᱦᱟᱸᱭ ᱠᱚ ᱢᱮᱛᱟ ᱠᱚᱣᱟ ᱨᱤᱥᱤᱠ ᱛᱤᱡᱩ, ᱟᱫᱚ ᱢᱮᱱᱟᱠᱚ ᱩᱱᱠᱩ ᱠᱚᱣᱟᱜ ᱵᱤᱥ ᱠᱚᱢᱚᱜ ᱛᱟᱠᱚᱣᱟ ᱥᱟᱥᱟᱝ ᱠᱟᱹᱴᱤᱡ ᱞᱟᱜᱟᱣ ᱞᱮᱠᱷᱟᱱ᱾ ᱟᱫᱚ ᱚᱱᱟᱛᱮ ᱤᱧ ᱫᱚ ᱥᱟᱥᱟᱝ ᱫᱚ ᱠᱟᱹᱡ ᱫᱷᱟᱨᱟ ᱫᱚᱧ ᱞᱟᱜᱟᱣᱟᱜ ᱜᱮᱭᱟ ᱟᱲᱟᱜ ᱠᱚᱲᱦᱟ ᱨᱮᱦᱚᱸ, ᱵᱟᱠᱷᱟᱱ ᱟᱲᱟᱜ ᱠᱚᱲᱦᱟ ᱨᱮᱫᱚ ᱟᱹᱰᱤ ᱦᱚᱲ ᱜᱮ ᱵᱟᱠᱚ ᱞᱟᱜᱟᱣᱟᱜ ᱜᱮᱭᱟ ᱥᱟᱥᱟᱝ ᱫᱚ᱾ ᱟᱨ ᱱᱤᱛᱚᱜ ᱫᱚ ᱤᱭᱟᱹᱭᱮᱱᱟ᱾ ᱟᱫᱚ ᱱᱚᱜᱼᱚᱭ ᱯᱳᱥᱛᱚᱧ ᱨᱤᱫ ᱟᱠᱟᱫᱟ, ᱱᱚᱣᱟ ᱯᱳᱥᱛᱚᱧ ᱞᱟᱜᱟᱣᱟᱜᱼᱟ᱾ ᱜᱷᱟᱱᱴᱟ ᱜᱩᱸᱰᱟᱹ᱾ ᱟᱨ ᱫᱟᱜ ᱠᱟᱹᱴᱤᱡ ᱤᱧ ᱞᱟᱜᱟᱣᱟᱜᱼᱟ, ᱠᱟᱹᱡ ᱫᱚ᱾ ᱤᱧ ᱞᱟᱜᱟᱣ ᱠᱟᱜᱼᱟ, ᱚᱱᱟ ᱫᱟᱜ ᱫᱚ ᱜᱷᱟᱱᱴᱟ ᱜᱷᱟᱱᱴᱟ ᱛᱮᱜᱮᱧ ᱟᱸᱡᱮᱫᱟ᱾ ᱟᱨ ᱤᱱᱟᱹᱜ ᱚᱱᱟ ᱫᱟᱜ ᱦᱚᱸ ᱟᱸᱡᱮᱫᱚᱜᱼᱟ, ᱟᱨ ᱱᱚᱣᱟ ᱟᱲᱟᱜ ᱦᱚᱸ ᱤᱥᱤᱱᱚᱜᱼᱟ᱾ ᱛᱚ ᱪᱮᱫ ᱞᱮᱠᱟ ᱯᱮ ᱤᱥᱤᱱᱟ ᱱᱚᱣᱟ ᱠᱷᱚᱥᱞᱟ ᱟᱲᱟᱜ, ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱟᱫᱚ ᱤᱥᱤᱱ ᱮᱱᱟ, ᱟᱫᱚ ᱱᱚᱝᱠᱟ ᱤᱥᱤᱱ ᱠᱟᱱᱟ᱾ ᱚᱱᱟ ᱫᱟᱜ ᱦᱚᱸ ᱟᱸᱡᱮᱫ ᱮᱱᱟ, ᱚᱱᱟ ᱠᱟᱹᱡ ᱪᱟᱞᱟᱝ ᱫᱟᱜ ᱤᱧ ᱞᱟᱜᱟᱣ ᱞᱮᱫᱟ, ᱚᱱᱟ ᱫᱟᱜ ᱦᱚᱸ ᱟᱸᱡᱮᱫ ᱮᱱᱟ, ᱱᱚᱣᱟ ᱦᱚᱸ ᱤᱥᱤᱱ ᱮᱱᱟ᱾ ᱤᱧ ᱫᱚ ᱱᱚᱝᱠᱟᱧ ᱤᱥᱤᱱᱟ, ᱟᱯᱮ ᱦᱚᱸ ᱱᱚᱝᱠᱟ ᱤᱥᱤᱱ ᱠᱟᱛᱮ ᱡᱚᱢ ᱜᱮᱞᱟᱭ ᱯᱮ, ᱵᱷᱟᱜᱮ ᱥᱤᱵᱤᱞ ᱵᱩᱡᱷᱟᱹᱜᱼᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱜᱮ᱾ ᱱᱚᱰᱮ ᱤᱥᱤᱱ ᱮᱱᱟ᱾ ᱟᱨ ᱱᱚᱣᱟ ᱫᱚ ᱡᱚᱢ ᱨᱮ ᱟᱹᱰᱤ ᱥᱤᱵᱤᱞ ᱵᱩᱡᱷᱟᱹᱜᱼᱟ, ᱢᱤᱫᱴᱟᱝ ᱥᱚ ᱦᱚᱸ ᱢᱮᱱᱟᱜᱼᱟ, ᱠᱷᱚᱥᱞᱟ ᱟᱲᱟᱜ ᱨᱮᱱᱟᱜ ᱫᱚ ᱟᱞᱟᱫᱟ ᱥᱚ, ᱟᱨ ᱥᱤᱵᱤᱞ ᱦᱚᱸ ᱥᱤᱵᱤᱞᱟ᱾ ᱚᱱᱟ ᱜᱟᱹᱫᱷᱟᱹᱨᱤ ᱟᱲᱟᱜ ᱠᱷᱚᱱ ᱫᱚ ᱵᱷᱮᱜᱟᱨ ᱜᱮ ᱵᱩᱡᱷᱟᱹᱜᱼᱟ ᱱᱚᱣᱟ ᱨᱮᱱᱟᱜ ᱥᱤᱵᱤᱞ ᱫᱚ᱾